ᱠᱚᱲᱟ ᱵᱚᱱ ᱫᱩᱠ ᱞᱮᱱᱠᱷᱟᱱ ᱦᱟᱺᱰᱤ ᱵᱚᱱ ᱧᱩᱭᱟ᱾ ᱧᱮᱞ ᱟᱠᱟᱫ ᱠᱚᱣᱟ ᱵᱚᱱ ᱯᱷᱤᱞᱢ ᱫᱩᱱᱤᱭᱟᱹ ᱨᱮᱦᱚᱸ ᱫᱩᱠ ᱥᱤᱱ ᱨᱮ ᱠᱚᱲᱟ ᱫᱚ ᱯᱟᱹᱨᱣᱟᱹ ᱵᱚᱛᱚᱞ ᱥᱟᱵ ᱠᱟᱛᱮᱱᱮ ᱮᱠᱴᱤᱝᱟ, ᱢᱟᱱᱮ ᱫᱩᱠ ᱥᱤᱱ ᱨᱮᱱᱟᱝ᱾ ᱟᱨ ᱟᱞᱵᱚᱢ ᱨᱮᱦᱚᱸ ᱱᱚᱝᱠᱟᱱᱟᱜ ᱫᱩᱠ ᱥᱮᱨᱮᱧ ᱠᱚ ᱛᱟᱦᱮᱱᱟ, ᱚᱱᱟ ᱨᱮᱦᱚᱸ ᱠᱚᱲᱟ ᱜᱮ, ᱢᱟᱱᱫᱚ ᱦᱤᱨᱳ ᱜᱮ ᱯᱟᱹᱨᱣᱟᱹᱭ ᱧᱩᱭᱟ᱾ ᱟᱞᱵᱚᱢ ᱟᱨ ᱯᱷᱤᱞᱢ ᱠᱚᱨᱮ ᱱᱚᱣᱟ ᱠᱚ ᱯᱨᱚᱢᱳᱴᱮᱫ ᱜᱮᱭᱟ᱾ ᱛᱚ ᱠᱚᱥᱪᱮᱱ ᱢᱟᱲᱟᱝᱟᱜ ᱵᱷᱤᱰᱤᱭᱳ ᱨᱮ ᱠᱚᱢᱮᱱᱴ ᱦᱮᱡ ᱞᱮᱱ ᱛᱟᱵᱚᱱᱟ, ᱠᱚᱲᱟ ᱯᱮ ᱫᱩᱠ ᱞᱮᱱᱠᱷᱟᱱ ᱦᱟᱺᱰᱤ ᱯᱟᱹᱨᱣᱟᱹ ᱯᱮ ᱧᱩᱭᱟ, ᱠᱩᱲᱤ ᱦᱚᱸᱛᱚ ᱞᱮ ᱫᱩᱠᱩᱜ ᱜᱮᱭᱟ, ᱪᱮᱫᱟᱜ ᱦᱟᱺᱰᱤ ᱯᱟᱹᱨᱣᱟᱹ ᱵᱟᱞᱮ ᱧᱩᱭᱟ? ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱟᱞᱵᱚᱢ ᱯᱷᱤᱞᱢ ᱠᱚᱨᱮ ᱦᱚᱸᱵᱚᱱ ᱧᱮᱞ ᱟᱠᱟᱫ ᱜᱮᱭᱟ, ᱠᱩᱲᱤ ᱡᱩᱫᱤ ᱫᱩᱠᱩᱜᱼᱟᱭ, ᱡᱤᱣᱤ ᱱᱟᱥᱟᱣᱮ ᱨᱮᱵᱮᱱᱟ, ᱮᱱ ᱨᱮᱦᱚᱸ ᱱᱤᱥᱟᱹ ᱫᱚ ᱵᱟᱭ ᱨᱮᱵᱮᱱᱟ᱾ ᱥᱟᱱᱟᱢ ᱠᱚ ᱡᱚᱦᱟᱨ᱾ ᱡᱚᱦᱟᱨ ᱜᱮ᱾ ᱥᱟᱹᱜᱩᱱ ᱥᱮᱛᱟᱜ᱾ ᱛᱮᱦᱮᱧᱟᱜ ᱱᱟᱣᱟ ᱵᱞᱚᱜ ᱨᱮ᱾ ᱛᱮᱦᱮᱧᱟᱜ ᱱᱟᱣᱟ ᱵᱞᱚᱜ ᱨᱮ ᱟᱯᱮ ᱢᱟᱱ ᱠᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱦᱳᱭ, ᱱᱤᱛᱚᱝ ᱫᱚ ᱱᱟᱦᱟᱜ ᱥᱮᱛᱟᱜ ᱩᱛᱟᱹᱨ ᱫᱚ ᱵᱟᱝ ᱠᱟᱱᱟ, ᱥᱮᱛᱟᱜ ᱠᱷᱚᱱ ᱫᱚ ᱱᱟᱦᱟᱜ ᱱᱟᱥᱮ ᱯᱚᱞᱚᱢ ᱧᱚᱜ ᱟᱠᱟᱱᱟ᱾ 9 ᱵᱟᱡᱮ ᱦᱩᱭᱩᱜ ᱠᱟᱱᱟ᱾ ᱟᱨ ᱦᱳᱭ, 9 ᱴᱟᱲᱟᱝ ᱦᱩᱭᱩᱜ ᱠᱟᱱᱟ᱾ ᱟᱫᱚ ᱱᱚᱜᱼᱚ ᱱᱚᱰᱮ ᱞᱤᱧ ᱫᱩᱲᱩᱵ ᱟᱠᱟᱱᱟ, ᱦᱟᱴ ᱥᱮᱫ ᱱᱟᱦᱟᱜ ᱪᱟᱞᱟᱣ ᱦᱩᱭᱩᱜ ᱠᱟᱱᱟ, ᱢᱟᱨᱠᱮᱴ ᱥᱮᱫ᱾ ᱱᱚᱛᱮ ᱠᱷᱚᱱ ᱱᱟᱦᱟᱜ ᱵᱚᱥ ᱦᱤᱡᱩᱜᱼᱟ ᱛᱟᱵᱚᱱ, ᱢᱟᱨᱠᱮᱴ ᱵᱚᱥ, ᱠᱳᱢᱯᱟᱱᱤ ᱨᱮᱱᱟᱝ᱾ ᱟᱫᱚ ᱚᱱᱟ ᱛᱮᱜᱮ ᱱᱟᱦᱟᱜ ᱪᱟᱞᱟᱣ ᱦᱩᱭᱩᱜᱼᱟ᱾ ᱟᱫᱚ ᱟᱹᱣᱨᱤ ᱦᱤᱡᱩᱜ ᱛᱮ ᱱᱟᱦᱟᱜ ᱱᱚᱰᱮ ᱞᱤᱧ ᱛᱟᱺᱜᱤ ᱟᱠᱟᱫᱼᱟ᱾ ᱟᱫᱚ ᱱᱚᱰᱮ ᱛᱟᱺᱜᱤ ᱛᱟᱺᱜᱤ ᱱᱟᱦᱟᱜ ᱡᱷᱟᱣᱲᱤ᱾ ᱱᱚᱣᱟ ᱫᱚ ᱪᱮᱫ ᱫᱟᱨᱮ ᱠᱟᱱ ᱪᱚᱝ, ᱵᱤᱥᱠᱩᱴ ᱵᱤᱥᱠᱩᱴ ᱥᱚᱣᱟ ᱱᱚᱣᱟ ᱥᱟᱠᱟᱢ ᱢᱟ ᱱᱟᱦᱟᱜ ᱡᱤ ᱧᱚᱜ ᱢᱮ᱾ ᱛᱤᱥᱮᱢ ᱵᱤᱥᱠᱩᱴ, ᱯᱟᱨᱞᱮᱡᱤ ᱵᱤᱥᱠᱩᱴ ᱡᱟᱦᱟᱸ ᱞᱮᱠᱟ ᱥᱚᱣᱟ ᱚᱱᱠᱟ ᱥᱚᱣᱟ᱾ ᱚᱱᱠᱟ ᱛᱤᱨᱢᱤᱫ ᱧᱚᱜ ᱢᱮ᱾ ᱦᱮᱸ? ᱚᱱᱠᱟ ᱥᱚ ᱠᱟᱱᱟ ᱪᱮ? ᱟᱹᱰᱤ ᱦᱮᱲᱮᱢ ᱜᱮᱫᱚ᱾ ᱦᱚᱸ, ᱚᱱᱠᱟ ᱜᱮ ᱥᱚᱣᱟ, ᱵᱤᱥᱠᱩᱴ ᱵᱤᱥᱠᱩᱴ᱾ ᱛᱚ ᱱᱚᱰᱮ ᱛᱚ ᱱᱚᱰᱮ ᱱᱟᱦᱟᱜ ᱞᱤᱧ ᱛᱟᱺᱜᱤ ᱟᱠᱟᱫᱼᱟ᱾ ᱩᱢᱩᱞ ᱦᱚᱸᱞᱤᱧ ᱩᱢᱩᱞ ᱟᱠᱟᱱᱟ ᱱᱚᱣᱟ ᱫᱟᱨᱮ ᱵᱩᱴᱟᱹ ᱨᱮ᱾ ᱪᱮᱦᱨᱟ ᱥᱚ ᱠᱟᱱᱟ᱾ ᱱᱚᱜᱼᱚ ᱱᱚᱝᱠᱟ ᱛᱟᱵᱚᱱ ᱟᱯᱮ ᱠᱚ ᱪᱟᱞᱟᱣᱮᱱᱟᱜ ᱵᱷᱤᱰᱤᱭᱳ ᱨᱮ ᱟᱹᱰᱤ ᱪᱮᱦᱨᱟ ᱪᱮᱦᱨᱟ ᱯᱮ ᱠᱚᱢᱮᱱᱴ ᱟᱠᱟᱫᱼᱟ ᱡᱚᱛᱚ ᱠᱚ, ᱚᱱᱟ ᱞᱟᱹᱜᱤᱫ ᱟᱹᱰᱤ ᱟᱭᱢᱟ ᱥᱟᱨᱦᱟᱣ᱾ ᱛᱚ ᱫᱩᱠ ᱨᱮᱱᱟᱜ ᱠᱟᱛᱷᱟ ᱱᱚᱣᱟ ᱫᱚ ᱱᱚᱣᱟ ᱠᱟᱱᱟ, ᱟᱯᱮ ᱠᱚᱣᱟᱜ ᱠᱚᱢᱮᱱᱴ ᱨᱮ ᱟᱹᱞᱤᱧ ᱵᱟᱹᱞᱤᱧ ᱨᱤᱯᱞᱟᱭ ᱫᱟᱲᱮᱭᱟᱜ ᱠᱟᱱᱟ᱾ ᱨᱤᱯᱞᱟᱭ ᱞᱤᱧ ᱴᱟᱭᱤᱯᱮᱫ ᱠᱷᱟᱱ ᱚᱱᱟ ᱵᱟᱭ ᱤᱭᱟᱹᱜ ᱠᱟᱱᱟ, ᱵᱟᱭ ᱯᱳᱥᱴᱚᱜ ᱠᱟᱱᱟ, ᱮᱨᱚᱨ ᱮ ᱫᱮᱠᱷᱟᱣᱮᱫᱼᱟ᱾ ᱢᱟᱲᱟᱝ ᱟᱜ ᱵᱷᱤᱰᱤᱭᱳ ᱠᱚᱨᱮ ᱦᱚᱸᱞᱤᱧ ᱢᱮᱱ ᱵᱟᱲᱟ ᱟᱠᱟᱫ ᱜᱮᱭᱟ, ᱦᱳᱭ, ᱞᱟᱹᱭ ᱟᱠᱟᱫ ᱞᱤᱧ ᱱᱚᱣᱟ ᱯᱨᱚᱵᱞᱮᱢ᱾ ᱟᱨ ᱛᱮᱦᱮᱧ ᱫᱚᱦᱲᱟ ᱛᱮᱞᱤᱧ ᱞᱟᱹᱭ ᱟᱯᱮ ᱠᱟᱱ ᱛᱟᱵᱚᱱᱟ᱾ ᱦᱳᱭ, ᱚᱠᱚᱭ ᱠᱚ ᱟᱯᱮ ᱱᱟᱦᱟᱜ ᱱᱟᱣᱟ ᱠᱚᱣᱟᱜ ᱯᱮ ᱧᱮᱞᱮᱫᱼᱟ᱾ ᱡᱚᱛᱚ ᱦᱚᱲᱟᱜ ᱜᱮ ᱠᱚᱢᱮᱱᱴ ᱞᱤᱧ ᱯᱟᱲᱦᱟᱣᱮᱫᱼᱟ, ᱟᱹᱰᱤ ᱱᱟᱯᱟᱭ ᱯᱮ ᱠᱚᱢᱮᱱᱴ ᱟᱠᱟᱫ ᱛᱟᱵᱚᱱᱟ᱾ ᱚᱱᱟ ᱞᱟᱹᱜᱤᱫ ᱫᱚᱦᱲᱟ ᱛᱮ ᱟᱯᱮ ᱢᱟᱱ ᱠᱚ ᱥᱟᱱᱟᱢ ᱠᱚ ᱥᱟᱨᱦᱟᱣ᱾ ᱟᱨ ᱱᱚᱝᱠᱟ ᱜᱮ ᱛᱟᱵᱚᱱ ᱥᱟᱯᱳᱨᱴ ᱮᱢᱚᱜ ᱯᱮ᱾ ᱟᱨ ᱵᱷᱤᱰᱤᱭᱳ ᱠᱚ ᱱᱟᱦᱟᱜ ᱡᱟᱦᱟᱸ ᱜᱮ ᱛᱮᱭᱟᱨᱚᱜ ᱠᱟᱱᱟ, ᱚᱱᱟ ᱫᱚ ᱯᱟᱨᱥᱚᱱᱟᱞ ᱴᱟᱨᱜᱮᱴ ᱠᱟᱛᱮᱱ ᱫᱚ ᱵᱟᱝ ᱛᱮᱭᱟᱨᱚᱜ ᱠᱟᱱᱟ᱾ ᱦᱳᱭ᱾ ᱚᱱᱟ ᱟᱹᱞᱤᱧᱟᱜ ᱞᱟᱭᱤᱯᱷ ᱨᱮ ᱱᱟᱦᱟᱜ ᱡᱟᱦᱟᱸ ᱠᱚ ᱜᱷᱚᱴᱟᱜ ᱠᱟᱱᱟ ᱟᱨ ᱵᱟᱝᱠᱷᱟᱱ ᱜᱷᱚᱴᱟᱜ ᱞᱮᱠᱟᱱᱟᱜ ᱱᱟᱦᱟᱜ ᱤᱭᱟᱹᱜ ᱠᱟᱱᱟ, ᱚᱱᱮ ᱚᱱᱟ ᱠᱚᱜᱮ᱾ ᱚᱱᱟ ᱠᱚᱜᱮ ᱱᱟᱦᱟᱜ ᱞᱤᱧ ᱥᱟᱵ ᱨᱟᱠᱟᱵᱮᱜᱼᱟ᱾ ᱟᱨ ᱡᱟᱦᱟᱸ ᱟᱯᱮ ᱯᱮ ᱠᱚᱢᱮᱱᱴ ᱮᱫᱟ, ᱚᱱᱟ ᱢᱟ ᱱᱟᱦᱟᱜ ᱨᱤᱯᱞᱟᱭ ᱛᱮᱢᱟ ᱛᱟᱹᱞᱤᱧ ᱚᱱᱮ ᱚᱱᱠᱟ ᱞᱤᱧ ᱞᱟᱹᱭᱟᱫ ᱵᱚᱱᱟ, ᱵᱟᱭ ᱜᱟᱱᱚᱜ ᱠᱟᱱᱟ᱾ ᱴᱟᱭᱤᱯᱮᱫ ᱠᱷᱟᱱ ᱞᱤᱧ, ᱦᱳᱭ, ᱚᱱᱟ ᱵᱟᱭ ᱤᱭᱟᱹᱜ ᱠᱟᱱᱟ᱾ ᱜᱟᱱᱚᱜ ᱠᱟᱱᱟ, ᱦᱳᱭ᱾ ᱟᱫᱚ ᱚᱱᱟ ᱨᱮᱱᱟᱝ ᱜᱮ ᱱᱟᱦᱟᱜ, ᱚᱱᱟ ᱪᱮᱫ ᱞᱮᱠᱟ, ᱚᱱᱟ ᱨᱮᱱᱟᱝ ᱛᱮᱞᱟ ᱮᱢᱚᱜ ᱞᱮᱠᱟ ᱦᱚᱸ ᱟᱫᱷᱟᱱ ᱫᱚ ᱱᱟᱦᱟᱜ, ᱦᱳᱭ, ᱤᱱᱟᱹᱜ ᱜᱟᱱ ᱚᱱᱟ ᱠᱚ ᱱᱟᱦᱟᱜ ᱞᱤᱧ ᱢᱮᱥᱟ ᱧᱚᱜᱮᱫ ᱜᱮᱭᱟ, ᱦᱮᱸ ᱪᱮ? ᱛᱚ ᱦᱳᱭ, ᱱᱚᱣᱟ ᱢᱟᱲᱟᱝ ᱨᱮ ᱛᱟᱵᱚᱱ ᱵᱚᱥ ᱠᱚ ᱦᱤᱡᱩᱜ ᱠᱟᱱᱟ ᱪᱮ ᱯᱟᱪᱷᱮ, ᱱᱚᱛᱮ ᱧᱮᱞ ᱧᱚᱜ ᱢᱮ ᱛᱟᱞᱟᱝ᱾ ᱳᱭ, ᱦᱤᱡᱩᱜ ᱠᱟᱱᱟ, ᱥᱟᱹᱨᱤ ᱜᱮ ᱦᱤᱡᱩᱜ ᱠᱟᱱᱟ᱾ ᱦᱮᱡ ᱩᱛᱟᱹᱨ ᱮᱱᱟ᱾ ᱛᱟᱭᱚᱢ ᱛᱮᱵᱚᱱ ᱜᱟᱞᱢᱟᱨᱟᱣ ᱛᱟᱵᱚᱱ, ᱵᱚᱥ ᱦᱤᱡᱩᱜ ᱠᱟᱱᱟ ᱱᱟᱦᱟᱜ᱾ ᱦᱟᱴ ᱥᱮᱫ ᱵᱚᱱ ᱪᱟᱞᱟᱣ ᱞᱮᱱ ᱜᱮ᱾ ᱵᱚᱥ ᱛᱟᱵᱚᱱ ᱦᱮᱡ ᱮᱱᱟ, ᱯᱩᱨᱟᱹ ᱯᱟᱹᱪᱷᱞᱟᱹ ᱨᱮᱞᱤᱧ ᱫᱩᱲᱩᱵ ᱟᱠᱟᱱᱟ᱾ ᱞᱮᱜᱮᱢ ᱞᱮᱜᱮᱢ᱾ ᱞᱮᱜᱮᱢ ᱞᱮᱜᱮᱢ ᱱᱟᱦᱟᱜ ᱱᱤᱛᱚᱝ ᱫᱚ ᱞᱟᱜᱟ ᱤᱫᱤᱭᱟ᱾ ᱱᱚᱜᱼᱚ ᱱᱚᱝᱠᱟ᱾ ᱢᱟᱲᱟᱝ ᱥᱮᱫ ᱥᱤᱴ ᱢᱮᱱᱟᱜ ᱜᱮᱭᱟ, ᱟᱫᱚ ᱚᱱᱛᱮ ᱨᱮ ᱵᱟᱹᱞᱤᱧ ᱫᱩᱲᱩᱵ ᱞᱮᱱᱟ᱾ ᱠᱟᱹᱡ ᱞᱟᱡᱟᱣ ᱫᱷᱟᱨᱟ ᱵᱩᱡᱷᱟᱹᱣᱟ ᱢᱟᱲᱟᱝ ᱥᱮᱫ ᱨᱮ ᱫᱩᱲᱩᱵ ᱠᱟᱛᱮ ᱵᱷᱤᱰᱤᱭᱳ ᱵᱮᱱᱟᱣ᱾ ᱱᱚᱜᱼᱚ ᱱᱚᱝᱠᱟ ᱛᱟᱵᱚᱱ ᱢᱟᱲᱟᱝ ᱥᱮᱫ, ᱱᱚᱜᱼᱚ ᱱᱚᱝᱠᱟ ᱥᱤᱴ ᱠᱚᱫᱚ ᱯᱷᱟᱸᱠᱟ ᱜᱮᱭᱟ᱾ ᱥᱤᱛᱩᱝ ᱫᱤᱱ ᱛᱟᱦᱮᱱᱟ᱾ ᱦᱳᱭ᱾ ᱫᱷᱤᱱᱟᱹᱝ ᱠᱚ ᱪᱟᱞᱟᱜᱼᱟ᱾ ᱱᱤᱛᱚᱝ ᱱᱟᱦᱟᱜ 9ᱴᱟ ᱨᱮ ᱱᱟᱦᱟᱜ ᱟᱲᱟᱜ ᱠᱮᱫ ᱛᱟᱵᱚᱱᱟ ᱱᱚᱰᱮ ᱠᱷᱚᱱ᱾ ᱟᱨ ᱢᱟᱨᱠᱮᱴ ᱠᱷᱚᱱ ᱱᱟᱦᱟᱜ ᱨᱩᱣᱟᱹᱲᱟ 11ᱴᱟ ᱨᱮ᱾ ᱛᱚ ᱱᱚᱜᱼᱚ ᱱᱚᱝᱠᱟ᱾ ᱪᱚᱞᱚ, ᱢᱟᱨᱠᱮᱴ ᱨᱮᱱᱟᱜ ᱵᱷᱤᱰᱤᱭᱳ ᱫᱚ ᱱᱟᱦᱟᱜ ᱱᱚᱣᱟ ᱨᱮᱫᱚ ᱵᱟᱹᱞᱤᱧ ᱤᱱᱠᱞᱩᱰᱟ᱾ ᱟᱨ ᱪᱚᱞᱚ, ᱥᱮᱴᱮᱨ ᱞᱮᱱ ᱜᱮᱵᱚᱱ, ᱢᱟᱨᱠᱮᱴᱤᱝ ᱵᱟᱲᱟ ᱞᱮᱜᱮ ᱵᱚᱱ, ᱟᱨ ᱨᱩᱣᱟᱹᱲ ᱠᱟᱛᱮ ᱱᱟᱦᱟᱜ ᱟᱨ ᱢᱤᱫ ᱫᱷᱟᱣ ᱵᱚᱱ ᱠᱚᱱᱴᱤᱱᱤᱭᱩᱭᱟ᱾ ᱥᱟᱱᱟᱢ ᱜᱚᱢᱠᱮ ᱠᱚ, ᱥᱟᱹᱜᱩᱱ ᱥᱮᱛᱟᱜ ᱡᱚᱦᱟᱨ᱾ ᱛᱮᱦᱮᱧ ᱫᱚ ᱱᱟᱦᱟᱜ ᱛᱟᱵᱚᱱ ᱫᱚᱥᱟᱨ ᱫᱤᱱ ᱠᱟᱱᱟ᱾ ᱟᱹᱰᱤ ᱡᱳᱨᱮᱢ ᱴᱷᱟᱲᱟᱢ ᱴᱷᱩᱲᱩᱢ ᱠᱮᱫ ᱫᱚ᱾ ᱥᱟᱯᱷᱟᱭᱮᱫᱟᱹᱧ᱾ ᱛᱮᱦᱮᱧ ᱫᱚ ᱱᱟᱦᱟᱜ ᱛᱟᱵᱚᱱ ᱫᱚᱥᱟᱨ ᱫᱤᱱ ᱠᱟᱱᱟ᱾ ᱦᱚᱞᱟ ᱡᱟᱦᱟᱸ ᱦᱟᱴ ᱞᱤᱧ ᱪᱟᱞᱟᱣᱮᱱᱟ, ᱚᱱᱟ ᱦᱟᱴ ᱥᱮᱱᱚᱜ ᱵᱷᱤᱰᱤᱭᱳ ᱨᱮᱜᱮ ᱱᱟᱦᱟᱜ ᱞᱤᱧ ᱠᱚᱱᱴᱤᱱᱤᱭᱩᱭᱮᱫᱼᱟ᱾ ᱦᱚᱞᱟ ᱢᱟ ᱦᱟᱴ ᱠᱷᱚᱱ ᱨᱩᱣᱟᱹᱲ ᱠᱟᱛᱮᱱ ᱟᱹᱰᱤᱜᱟᱱ ᱠᱟᱹᱢᱤ ᱠᱚ ᱛᱟᱦᱮᱸ ᱠᱟᱱᱟ, ᱮᱱᱠᱷᱟᱱ ᱵᱟᱹᱞᱤᱧ ᱯᱩᱨᱟᱹᱣ ᱫᱟᱲᱮᱭᱟᱫᱟ ᱦᱚᱞᱟᱱᱟᱜ ᱵᱷᱤᱰᱤᱭᱳ᱾ ᱟᱫᱚ ᱛᱮᱦᱮᱧ ᱚᱱᱟ ᱨᱮᱜᱮ ᱱᱟᱦᱟᱜ ᱵᱚᱱ ᱠᱚᱱᱴᱤᱱᱤᱭᱩᱭᱟ᱾ ᱟᱨ ᱛᱮᱦᱮᱧ ᱫᱚ ᱥᱮᱛᱟᱜ ᱨᱮ ᱱᱟᱦᱟᱜ ᱱᱚᱜᱼᱚᱭ ᱪᱚᱸᱫᱟ ᱵᱟᱲᱟᱭᱮᱫᱼᱟ ᱛᱟᱹᱞᱤᱧ ᱢᱮᱰᱟᱢ᱾ ᱱᱚᱣᱟ ᱫᱟᱠᱟᱭ ᱪᱚᱸᱫᱟ ᱠᱮᱜᱼᱟ ᱟᱨ ᱱᱚᱣᱟ ᱵᱤᱞᱟᱹᱛᱤ ᱞᱟᱝ ᱜᱮᱫ ᱠᱮᱜᱼᱟ᱾ ᱵᱮᱸᱜᱟᱲ ᱠᱟᱱᱟ᱾ ᱚ, ᱵᱮᱸᱜᱟᱲ ᱠᱟᱱᱟ᱾ ᱵᱮᱸᱜᱟᱲ᱾ ᱱᱚᱣᱟ ᱫᱚ ᱟᱲᱟᱜ, ᱟᱲᱟᱜ ᱠᱚ᱾ ᱯᱩᱸᱰ ᱜᱟᱹᱫᱷᱟᱹᱨᱤ ᱟᱲᱟᱜ᱾ ᱦᱮᱸ᱾ ᱤᱥᱤᱱ ᱵᱟᱲᱟ ᱦᱚᱴᱚ ᱠᱟᱜ ᱠᱟᱹᱱᱟᱹᱧ ᱱᱟᱦᱟᱜ ᱛᱟᱵᱚᱱ, ᱟᱨ ᱱᱚᱣᱟ ᱜᱮ ᱫᱷᱤᱱᱟᱹᱝ ᱡᱚᱢ ᱦᱩᱭᱩᱜᱼᱟ᱾ ᱦᱮᱸ ᱥᱮ? ᱦᱳᱭ, ᱵᱟᱹᱥᱭᱟᱹᱢ ᱫᱟᱠᱟ ᱱᱟᱦᱟᱜ᱾ ᱵᱟᱹᱥᱭᱟᱹᱢ ᱞᱟᱹᱜᱤᱫ ᱱᱤᱛᱚᱜ ᱤᱥᱤᱱ ᱠᱟᱜ ᱠᱟᱹᱱᱟᱹᱧ ᱥᱮᱛᱟᱜ ᱥᱮᱛᱟᱜ᱾ ᱟᱨ ᱱᱚᱛᱮ ᱨᱮᱫᱚ ᱪᱮᱫ ᱮᱢ ᱤᱭᱟᱹ ᱠᱮᱜᱼᱟ? ᱱᱚᱣᱟ ᱫᱚ ᱛᱟᱵᱚᱱ ᱤᱭᱟᱹ ᱠᱟᱱᱟ᱾ ᱢᱩᱜᱽ ᱟᱨ ᱥᱯᱨᱟᱣᱩᱴ, ᱡᱟᱦᱟᱸ ᱱᱟᱦᱟᱜ ᱠᱚ ᱢᱮᱱᱟ ᱤᱝᱞᱤᱥ ᱛᱮ ᱥᱯᱨᱟᱣᱩᱴ᱾ ᱱᱚᱣᱟ ᱢᱩᱜᱽ ᱟᱨ ᱱᱟᱦᱟᱜ ᱚᱱᱟ ᱠᱟᱹᱲᱪᱩ ᱪᱷᱳᱞᱟ, ᱚᱱᱟ ᱱᱟᱦᱟᱜ ᱜᱚᱡᱟ ᱟᱠᱟᱱᱟ ᱛᱟᱵᱚᱱ᱾ ᱟᱨ ᱱᱚᱰᱮ ᱫᱚ ᱱᱟᱦᱟᱜ ᱱᱚᱣᱟ ᱟᱹᱰᱤ ᱠᱚᱲᱟ ᱡᱷᱟᱞ ᱢᱩᱲᱤ ᱞᱮᱠᱟᱢ ᱧᱮᱞ ᱦᱚᱪᱚ ᱠᱮᱜᱼᱟ᱾ ᱟᱨᱦᱚᱸ ᱟᱹᱣᱨᱤᱧ ᱞᱟᱜᱟᱣ ᱜᱮᱭᱟ ᱱᱟᱦᱟᱜ ᱦᱟᱯᱮ, ᱟᱨᱦᱚᱸ ᱟᱨᱦᱚᱸ ᱱᱚᱰᱮ ᱢᱤᱠᱥᱪᱟᱨ ᱠᱚᱭ ᱞᱟᱜᱟᱣᱟ ᱱᱟᱦᱟᱜ᱾ ᱛᱚ ᱱᱚᱜᱼᱚ ᱱᱚᱝᱠᱟ ᱛᱟᱵᱚᱱ ᱟᱹᱰᱤ ᱵᱤᱡᱤ ᱨᱮ ᱢᱮᱱᱟᱭᱟ᱾ ᱠᱟᱹᱢᱤ ᱠᱚᱭ ᱪᱟᱵᱟ ᱦᱚᱴᱚ ᱠᱟᱜᱼᱟ, ᱟᱨᱦᱚᱸ ᱟᱡᱟᱜ ᱴᱟᱭᱤᱢ ᱛᱟᱭ ᱦᱩᱭᱩᱜ ᱠᱟᱱᱟ᱾ ᱟᱫᱚ ᱟᱹᱞᱩ ᱩᱨ ᱪᱟᱹᱞᱩᱭᱮᱱᱟ ᱛᱟᱵᱚᱱ᱾ ᱱᱚᱜᱼᱚ ᱱᱚᱝᱠᱟ᱾ ᱱᱚᱛᱮ ᱨᱮ ᱪᱚᱠᱟᱜ ᱪᱷᱟᱲᱟᱣ ᱦᱚᱸ ᱦᱩᱭᱩᱜ ᱠᱟᱱᱟ, ᱟᱹᱞᱩ ᱪᱚᱠᱟᱜ᱾ ᱠᱤᱪᱮᱱ ᱟᱹᱰᱤ ᱥᱚᱠᱛᱚ ᱩᱫᱽᱜᱟᱹᱨ ᱵᱩᱡᱷᱟᱹᱜ ᱠᱟᱱᱟ ᱱᱤᱛᱚᱝ ᱠᱷᱚᱱᱟᱜ ᱜᱮ᱾ ᱟᱫᱚ ᱱᱚᱛᱮ ᱛᱟᱵᱚᱱ ᱦᱟᱸᱜ ᱦᱚᱭᱮᱜᱼᱟᱭ ᱪᱮᱦᱨᱟ, ᱟᱫᱚ ᱱᱚᱛᱮ ᱞᱤᱧ ᱚᱰᱚᱠ ᱮᱱᱟ ᱵᱟᱞᱠᱚᱱᱤ ᱥᱮᱱ᱾ ᱱᱚᱜᱼᱚ ᱱᱚᱛᱮ ᱛᱟᱡᱟᱭ ᱦᱚᱭᱮᱜᱼᱟ ᱛᱟᱵᱚᱱ, ᱱᱚᱣᱟ ᱫᱚᱨᱭᱟ ᱟᱲᱮ ᱠᱷᱚᱱ ᱟᱹᱰᱤ ᱪᱮᱦᱨᱟ ᱦᱚᱭ ᱦᱤᱡᱩᱜ ᱠᱟᱱᱟ᱾ ᱱᱚᱜᱼᱚ ᱱᱚᱝᱠᱟ ᱧᱮᱞᱚᱜ ᱠᱟᱱᱟ᱾ ᱱᱚᱛᱮ ᱨᱮ ᱫᱚᱨᱭᱟ ᱢᱮᱱᱟᱜᱼᱟ ᱥᱩᱨ ᱫᱷᱟᱨᱟ ᱨᱮ, 5-6 ᱠᱤᱞᱳᱢᱤᱴᱟᱨ ᱦᱩᱭᱩᱜᱼᱟ᱾ ᱚᱱᱛᱮ ᱠᱷᱚᱱ ᱦᱤᱸᱥᱤᱫ ᱦᱚᱭ ᱛᱟᱵᱚᱱ ᱟᱹᱰᱤ ᱛᱟᱡᱟ ᱦᱤᱡᱩᱜ ᱠᱟᱱᱟ, ᱨᱮᱭᱟᱲ ᱜᱮ᱾ ᱱᱚᱜᱼᱚ ᱱᱚᱝᱠᱟ ᱱᱟᱦᱟᱜ ᱟᱹᱞᱩᱭ ᱩᱨᱮᱜᱼᱟ᱾ ᱱᱚᱣᱟ ᱪᱮᱫ ᱮᱢ ᱛᱮᱭᱟᱨᱟ? ᱪᱚᱠᱷᱟ? ᱵᱷᱚᱨᱛᱟ᱾ ᱚ, ᱵᱷᱚᱨᱛᱟᱭ ᱛᱮᱭᱟᱨᱟ᱾ ᱟᱨ ᱵᱟᱥᱠᱮ ᱫᱟᱠᱟ ᱱᱟᱦᱟᱜ ᱤᱫᱤ ᱠᱟᱛᱮ ᱪᱟᱞᱟᱜᱼᱟ᱾ ᱟᱲᱟᱜ᱾ ᱟᱨ ᱟᱲᱟᱜ ᱩᱛᱩ ᱠᱚ ᱛᱟᱵᱚᱱ, ᱟᱨ ᱚᱱᱮ ᱤᱭᱟᱹ ᱵᱮᱸᱜᱟᱲ ᱚᱱᱟ ᱜᱩᱞᱟᱹᱭ ᱜᱩᱞᱟᱹᱭ ᱜᱮᱫ ᱟᱠᱟᱫ ᱚᱱᱟ ᱱᱟᱦᱟᱜ, ᱚᱱᱟ ᱫᱚ ᱪᱮᱫ ᱠᱚ ᱢᱮᱱᱟ? ᱚᱱᱟ ᱟᱨ ᱵᱮᱸᱜᱟᱲ ᱟᱨ ᱱᱚᱣᱟ ᱟᱹᱞᱩ ᱜᱮ ᱱᱟᱦᱟᱜ ᱵᱷᱚᱨᱛᱟ ᱵᱮᱱᱟᱣ ᱞᱟᱹᱜᱤᱫ᱾ ᱚ, ᱚᱱᱟ ᱜᱮ ᱱᱟᱦᱟᱜ ᱵᱷᱚᱨᱛᱟ ᱞᱟᱹᱜᱤᱫ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱨ ᱠᱷᱚᱵᱚᱨ ᱠᱚ ᱛᱟᱵᱚᱱ ᱢᱟ ᱞᱟᱹᱭ ᱧᱚᱜ ᱟᱠᱚ ᱢᱮ ᱟᱞᱟᱝ ᱨᱮᱱ ᱫᱚᱨᱥᱚᱠ ᱠᱚ ᱢᱚᱱᱰᱚᱞᱤ ᱠᱚ᱾ ᱠᱷᱚᱵᱚᱨ, ᱟᱪᱪᱷᱟ, ᱱᱚᱣᱟ ᱢᱟᱲᱟᱝᱟᱜ ᱵᱷᱤᱰᱤᱭᱳ ᱨᱮᱢ ᱞᱟᱹᱭ ᱞᱮᱫ ᱫᱚ, ᱦᱮᱸ᱾ ᱠᱚᱲᱟ ᱫᱚᱞᱮ ᱫᱩᱠ ᱞᱮᱱᱠᱷᱟᱱ ᱧᱩᱭᱟᱞᱮ, ᱚᱱᱠᱟᱭᱮᱫ ᱛᱟᱦᱮᱱᱟ, ᱦᱮᱸ ᱪᱮ? ᱦᱮᱸ, ᱦᱮᱸ᱾ ᱮᱱᱠᱷᱟᱱ ᱠᱩᱲᱤ ᱦᱚᱸᱛᱚ ᱞᱮ ᱫᱩᱠᱩᱜ ᱜᱮᱭᱟ, ᱟᱞᱮ ᱪᱮᱫᱟᱜ ᱵᱟᱞᱮ ᱧᱩᱭᱮᱜᱼᱟ? ᱟᱯᱮ ᱪᱮᱫᱟᱜ ᱵᱟᱯᱮ ᱧᱩᱭᱮᱜᱼᱟ? ᱦᱳᱭ, ᱟᱞᱮ ᱦᱚᱸᱛᱚ ᱞᱮ ᱫᱩᱠᱩᱜ ᱜᱮᱭᱟ, ᱥᱚᱢᱟᱱ ᱜᱮᱭᱟ ᱛᱟᱵᱚᱱ ᱡᱤᱵᱚᱱ ᱢᱟ, ᱤᱱᱟᱹ ᱢᱟᱭᱟᱝ ᱜᱮ᱾ ᱚᱱᱟ ᱵᱷᱤᱰᱤᱭᱳ ᱨᱮᱫᱚ ᱤᱧ ᱫᱚ ᱠᱚᱲᱟᱣᱟᱜ ᱩᱭᱦᱟᱹᱨᱤᱧ ᱥᱚᱫᱚᱨ ᱟᱠᱟᱫᱼᱟ, ᱠᱩᱲᱤᱭᱟᱜ ᱫᱚ ᱵᱟᱝᱟ᱾ ᱚ ᱦᱚᱸ᱾ ᱚᱱᱟ ᱨᱮᱱᱟᱜ ᱮᱱᱥᱟᱨ ᱫᱚ ᱟᱢ ᱴᱷᱮᱱ ᱜᱮ ᱢᱮᱱᱟᱜᱼᱟ᱾ ᱠᱩᱲᱤ ᱪᱮᱫᱟᱜ ᱵᱟᱯᱮ ᱧᱩᱭᱟ? ᱢᱟᱥᱮ ᱞᱟᱹᱭ ᱢᱮ᱾ ᱦᱮᱸ? ᱪᱮᱫᱟᱜ ᱵᱟᱯᱮ ᱧᱩᱭᱟ? ᱠᱩᱲᱤ? ᱦᱳᱭ, ᱤᱧ ᱫᱚ ᱠᱚᱲᱟ ᱠᱟᱹᱱᱟᱹᱧ, ᱠᱚᱲᱟ ᱦᱤᱥᱟᱹᱵ ᱨᱮ ᱚᱱᱟᱛᱤᱧ ᱢᱮᱱ ᱠᱮᱜᱼᱟ᱾ ᱠᱚᱲᱟ ᱦᱚᱲᱟᱜ ᱢᱟᱱᱮ ᱢᱤᱫᱴᱤᱡ ᱫᱩᱠ ᱨᱮᱱᱟᱝ, ᱪᱮᱫ ᱤᱧ ᱢᱮᱛᱟᱢᱟ, ᱚᱱᱛᱚᱨ ᱡᱤᱣᱤ ᱠᱟᱛᱷᱟᱧ ᱥᱚᱫᱚᱨ ᱠᱮᱜᱼᱟ᱾ ᱟᱨ ᱠᱩᱲᱤ ᱪᱮᱫᱟᱜ ᱵᱟᱯᱮ ᱧᱩᱭᱟ, ᱚᱱᱟ ᱨᱮᱱᱟᱜ ᱮᱱᱥᱟᱨ ᱫᱚ ᱟᱢ ᱴᱷᱮᱱ ᱜᱮ ᱢᱮᱱᱟᱜᱼᱟ᱾ ᱞᱟᱹᱭ ᱢᱮ, ᱪᱮᱫᱟᱜ ᱵᱟᱯᱮ ᱧᱩᱭᱟ? ᱚᱱᱟ ᱜᱮᱛᱚ᱾ ᱦᱮᱸ? ᱵᱟᱹᱧ ᱞᱟᱹᱭ ᱫᱟᱲᱮᱭᱟᱜᱼᱟ ᱪᱮ? ᱞᱟᱹᱭ ᱫᱩᱧ ᱞᱟᱹᱭ ᱫᱟᱲᱮᱭᱟᱜ ᱜᱮᱛᱚ᱾ ᱛᱚ, ᱪᱮᱫ ᱞᱮᱠᱟ ᱟᱢ ᱡᱟᱦᱟᱸ ᱞᱮᱠᱟᱢ ᱢᱮᱱ ᱠᱮᱜᱼᱟᱢ, ᱟᱢ ᱡᱟᱦᱟᱸ ᱞᱮᱠᱟᱢ ᱞᱟᱹᱭ ᱠᱮᱜᱼᱟ, ᱠᱚᱲᱟ ᱫᱚᱞᱮ ᱫᱩᱠ ᱞᱮᱱᱠᱷᱟᱱ ᱞᱮ ᱧᱩᱭᱟ, ᱚᱱᱟ ᱪᱮᱫ ᱞᱮᱠᱟ ᱠᱚ ᱢᱮᱱ ᱠᱮᱜᱼᱟ, ᱠᱚᱲᱟ ᱫᱚ ᱟᱯᱮ ᱫᱚᱯᱮ ᱤᱱᱠᱚᱢ ᱫᱚ, ᱚᱱᱟ ᱠᱷᱟᱹᱛᱤᱨ ᱟᱯᱮ ᱴᱷᱮᱱ ᱫᱚ ᱯᱩᱭᱥᱟᱹ ᱛᱟᱦᱮᱱ ᱫᱚ, ᱚᱱᱟ ᱠᱷᱟᱹᱛᱤᱨ ᱯᱮ ᱧᱩᱭᱟ᱾ ᱵᱟᱝ, ᱚᱱᱟ ᱵᱟᱝ᱾ ᱦᱮᱸ? ᱠᱩᱲᱤ ᱦᱚᱸᱛᱚ ᱠᱚ ᱤᱱᱠᱚᱢᱮᱫ ᱜᱮᱭᱟ, ᱩᱱᱠᱩ ᱵᱟᱠᱚ ᱧᱩᱭᱮᱫᱼᱟ? ᱦᱮᱸ? ᱮᱱᱥᱟᱨ ᱟᱢ ᱴᱷᱮᱱ ᱢᱮᱱᱟᱜ ᱜᱮᱭᱟ, ᱠᱤᱱᱛᱩ ᱚᱱᱟ ᱵᱟᱢ ᱚᱰᱚᱠ ᱫᱟᱲᱮᱭᱟᱜ ᱠᱟᱱᱟ ᱟᱢᱟᱜ ᱚᱱᱮ ᱢᱚᱱᱮ ᱚᱱᱟ ᱠᱷᱚᱱ᱾ ᱜᱮᱛᱚ, ᱦᱳᱭ᱾ ᱧᱮᱞ ᱢᱮ, ᱠᱩᱲᱤ ᱦᱚᱲ ᱫᱚ ᱪᱮᱫ ᱤᱧ ᱢᱮᱱᱟ, ᱠᱩᱲᱤ ᱦᱚᱲ ᱴᱷᱮᱱ ᱢᱤᱫᱴᱤᱡ ᱥᱚᱝᱥᱟᱨ ᱨᱮᱱᱟᱜ ᱨᱮᱥᱯᱚᱱᱥᱤᱵᱤᱞᱤᱴᱤ ᱟᱹᱰᱤ ᱰᱷᱮᱨ ᱛᱟᱦᱮᱱᱟ᱾ ᱦᱳᱭ, ᱦᱳᱭ᱾ ᱵᱩᱡᱷᱟᱹᱣ ᱠᱮᱜᱼᱟᱢ? ᱦᱮᱸ᱾ ᱠᱚᱲᱟ ᱦᱚᱲ ᱠᱷᱚᱱ ᱠᱩᱲᱤ ᱦᱚᱲ ᱴᱷᱮᱱ ᱟᱹᱰᱤ ᱜᱟᱱ ᱛᱟᱦᱮᱱᱟ, ᱰᱷᱮᱨ ᱛᱮ᱾ ᱚᱱᱟ ᱪᱤᱠᱟᱹ ᱟᱯᱮ ᱠᱚ ᱢᱮᱛᱟ ᱯᱮᱭᱟ ᱜᱷᱟᱨᱚᱸᱡᱽ ᱞᱩᱠᱷᱤ᱾ ᱥᱮᱨᱮᱧ ᱫᱩᱨᱟᱹᱝ ᱨᱮᱦᱚᱸ ᱟᱨ ᱨᱚᱲ ᱡᱚᱝ ᱦᱚᱸ ᱜᱷᱟᱨᱚᱸᱡᱽ ᱞᱩᱠᱷᱤ ᱠᱚ ᱢᱮᱛᱟ ᱯᱮᱭᱟ ᱪᱮ ᱵᱟᱝᱟ? ᱟᱢ ᱧᱩ ᱠᱟᱛᱮᱢ ᱵᱩᱞ ᱠᱟᱛᱮᱢ ᱫᱟᱬᱟ ᱵᱟᱲᱟᱭ ᱢᱮ, ᱚᱠᱚᱭ ᱜᱷᱟᱨᱚᱸᱡᱽ ᱞᱩᱠᱷᱤ ᱢᱮᱛᱟᱢᱟᱭ? ᱵᱟᱝ᱾ ᱵᱟᱭ ᱢᱮᱱᱟ, ᱱᱩᱭ ᱥᱚᱝᱥᱟᱨ ᱵᱩᱰᱟᱹᱣ ᱞᱩᱠᱷᱤ ᱠᱟᱱᱟᱭ ᱠᱚ ᱢᱮᱱᱟ, ᱪᱮ ᱵᱟᱝ? ᱦᱳᱭ, ᱦᱳᱭ᱾ ᱟᱨ ᱠᱚᱲᱟ ᱪᱮᱫᱟᱜ ᱞᱩᱠᱷᱤ ᱵᱟᱠᱚ ᱢᱮᱛᱟᱣ ᱠᱟᱱᱟ, ᱜᱷᱟᱨᱚᱸᱡᱽ ᱞᱩᱠᱷᱤ? ᱠᱚᱲᱟ ᱛᱤᱥ ᱞᱩᱠᱷᱤ ᱦᱩᱭ ᱫᱟᱲᱮᱭᱟᱜᱼᱟ ᱥᱮ? ᱜᱷᱟᱨᱚᱸᱡᱽ ᱞᱩᱠᱷᱤ ᱵᱟᱭ ᱦᱩᱭ ᱫᱟᱲᱮᱭᱟᱜᱼᱟ᱾ ᱛᱟᱯᱚᱨᱮ ᱟᱯᱮ ᱫᱚ ᱢᱤᱫᱴᱤᱡ ᱪᱤᱞᱤᱧ ᱢᱮᱛᱟ ᱯᱮᱭᱟ, ᱤᱛᱟᱹ ᱠᱟᱱᱟ ᱯᱮ, ᱪᱮ ᱵᱟᱝ? ᱦᱳᱭ᱾ ᱢᱤᱫᱴᱤᱡ ᱡᱟᱝ ᱨᱮᱱ ᱤᱛᱟᱹ ᱠᱟᱱᱟ ᱯᱮ, ᱢᱤᱫᱴᱤᱡ ᱡᱚ ᱨᱮᱱ ᱡᱟᱝ ᱠᱟᱱᱟ ᱯᱮ᱾ ᱚᱠᱟ ᱠᱷᱚᱱ ᱚᱠᱟ ᱯᱮ ᱪᱟᱞᱟᱜᱼᱟ, ᱚᱠᱟ ᱨᱮᱯᱮ ᱨᱚᱦᱚᱭᱚᱜᱼᱟ, ᱡᱟᱦᱟᱸ ᱞᱮᱠᱟ ᱜᱟᱰᱟ ᱟᱲᱮ ᱠᱚᱨᱮ ᱵᱟᱝᱠᱷᱟᱱ ᱢᱩᱸᱰᱩ ᱟᱲᱮ ᱠᱚᱨᱮ ᱟᱹᱰᱤ ᱜᱟᱱ ᱠᱩᱫ ᱫᱟᱨᱮ ᱛᱟᱦᱮᱱᱟ᱾ ᱠᱩᱫ ᱫᱟᱨᱮ ᱛᱟᱦᱮᱱᱟ᱾ ᱚᱱᱟ ᱠᱩᱫ ᱫᱟᱨᱮ ᱨᱮ ᱠᱩᱫ ᱡᱚᱜᱼᱟ᱾ ᱡᱚ ᱞᱮᱱᱠᱷᱟᱱ ᱚᱠᱚᱭ ᱦᱚᱸ ᱵᱟᱠᱚ ᱡᱚᱢ ᱨᱮᱦᱚᱸ ᱫᱟᱨᱮ ᱠᱷᱚᱱ ᱢᱤᱫ ᱫᱤᱱ ᱵᱟᱝ ᱢᱤᱫ ᱫᱤᱱ ᱧᱩᱨᱩᱜ ᱜᱮᱭᱟ᱾ ᱧᱩᱨᱩᱜᱼᱟ ᱪᱮ ᱵᱟᱝ? ᱧᱩᱨᱩᱜ ᱜᱮᱭᱟ᱾ ᱚᱱᱟ ᱧᱩᱨ ᱞᱮᱱᱠᱷᱟᱱ ᱚᱸᱰᱮ ᱠᱷᱚᱱ ᱚᱱᱟ ᱫᱟᱜ ᱛᱮ ᱚᱠᱟ ᱛᱤᱱᱟᱹᱜ ᱥᱟᱺᱜᱤᱧ ᱪᱚᱝ ᱮ ᱟᱹᱛᱩ ᱤᱫᱤᱭᱟ ᱟᱨ ᱚᱠᱟ ᱨᱮᱪᱚᱝ ᱛᱟᱹᱯᱩᱜᱚᱜᱼᱟ, ᱚᱸᱰᱮ ᱜᱮ ᱟᱨᱦᱚᱸ ᱚᱱᱟ ᱫᱚ ᱚᱢᱚᱱᱚᱜᱼᱟ᱾ ᱚᱢᱚᱱ ᱞᱮᱱᱠᱷᱟᱱ ᱟᱹᱰᱤ ᱥᱮᱬᱟ ᱫᱟᱨᱮᱜᱼᱟ᱾ ᱵᱩᱡᱷᱟᱹᱣ ᱠᱮᱜᱼᱟᱢ? ᱠᱩᱲᱤ ᱦᱚᱲ ᱫᱚ ᱚᱱᱠᱟᱱ ᱠᱚ ᱠᱟᱱᱟ ᱯᱮ ᱛᱟᱵᱚᱱ᱾ ᱦᱮᱸ ᱪᱮ ᱵᱟᱝ? ᱦᱳᱭ᱾ ᱛᱚ ᱦᱟᱺᱰᱤ ᱧᱩ ᱠᱟᱛᱷᱟ ᱢᱟ ᱚᱱᱮᱧ ᱞᱟᱹᱭ ᱠᱮᱫ, ᱢᱤᱫ ᱫᱷᱟᱣ ᱫᱚ ᱟᱢ ᱦᱚᱸᱢ ᱧᱩ ᱞᱮᱜᱼᱟ ᱪᱮ? ᱵᱟᱝ ᱜᱮ᱾ ᱦᱮᱸ? ᱵᱟᱹᱧ ᱧᱩ ᱟᱠᱟᱫ, ᱵᱟᱹᱧ ᱧᱩ ᱟᱠᱟᱫ᱾ ᱵᱟᱢ ᱧᱩ ᱟᱠᱟᱫ? ᱛᱚ ᱠᱩᱲᱤ ᱫᱚ ᱧᱩ ᱥᱟᱱᱟ ᱯᱮ ᱨᱮᱦᱚᱸ ᱛᱤᱥ ᱦᱚᱸ ᱵᱟᱯᱮ ᱧᱩᱭᱟ᱾ ᱤᱧᱤᱧ ᱢᱮᱛᱟᱢ ᱨᱮᱦᱚᱸ ᱢᱟ ᱧᱩ ᱧᱚᱜ ᱢᱮ, ᱵᱟᱢ ᱧᱩᱭᱟ᱾ ᱪᱮᱫᱟᱜ ᱪᱮ ᱟᱯᱮᱭᱟᱜ ᱨᱮᱥᱯᱚᱱᱥᱤᱵᱤᱞᱤᱴᱤ ᱰᱷᱮᱨ ᱜᱮᱭᱟ᱾ ᱛᱟᱭᱚᱢ ᱵᱚᱭᱚᱥ ᱤᱭᱟᱹ ᱠᱟᱛᱮ ᱫᱚ ᱩᱱ ᱡᱚᱦᱚᱜ ᱫᱚᱞᱮ ᱧᱩᱭᱟ, ᱦᱮᱸ ᱪᱮ? ᱵᱚᱭᱚᱥ ᱤᱭᱟᱹ ᱠᱟᱛᱮ ᱫᱚ ᱛᱟᱭᱚᱢ ᱫᱚ ᱪᱮᱫ ᱤᱧ ᱢᱮᱛᱟᱢᱟ, ᱚᱱᱟ ᱤᱛᱟᱹ ᱡᱩᱫᱤ ᱤᱭᱟᱹᱭᱮᱱᱟ, ᱯᱷᱩᱯᱩᱸᱰᱟᱹᱭᱮᱱᱟ, ᱮᱱᱠᱷᱟᱱ ᱢᱟ ᱛᱟᱭᱚᱢ ᱫᱚ ᱱᱚᱣᱟ ᱫᱚ ᱟᱨᱚ ᱚᱠᱚᱭ ᱦᱚᱸ ᱵᱟᱠᱚ ᱤᱭᱟᱹᱭᱟ᱾ ᱵᱚᱭᱚᱥ ᱤᱭᱟᱹ ᱠᱟᱛᱮ ᱫᱚ ᱠᱚ ᱧᱩᱭᱮᱫ ᱜᱮᱭᱟ ᱠᱚ᱾ ᱦᱳᱭ᱾ ᱛᱚ ᱟᱯᱮ ᱠᱩᱲᱤ ᱦᱚᱲᱟᱜ ᱪᱮᱫᱟᱜ ᱵᱟᱯᱮ ᱧᱩᱭᱟ, ᱮᱱᱥᱟᱨ ᱟᱢ ᱴᱷᱮᱱ ᱜᱮ ᱛᱟᱦᱮᱸ ᱠᱟᱱᱟ, ᱚᱱᱟ ᱵᱟᱢ ᱮᱢ ᱫᱟᱲᱮᱭᱟᱫᱟ᱾ ᱩᱭᱦᱟᱹᱨ ᱞᱮᱫ ᱜᱤᱭᱟᱹᱧ ᱛᱚ, ᱟᱫᱚ ᱤᱧ ᱴᱷᱮᱱ ᱡᱟᱦᱟᱸ ᱛᱤᱱᱟᱹᱜ ᱱᱟᱦᱟᱜ ᱤᱧ ᱩᱯᱚᱞᱚᱵᱽᱫᱷᱤ ᱟᱠᱟᱫᱼᱟ, ᱤᱧᱟᱹᱜ ᱢᱚᱱᱮ ᱨᱮ ᱟᱯᱮᱭᱟᱜ ᱢᱚᱱᱮᱧ ᱛᱩᱱᱩᱢ ᱫᱟᱲᱮ ᱟᱠᱟᱣᱫᱟ, ᱤᱱᱟᱹᱜ ᱜᱮ ᱱᱟᱦᱟᱜ ᱤᱧ ᱥᱚᱫᱚᱨ ᱠᱮᱫ ᱛᱟᱵᱚᱱᱟ᱾ ᱪᱮᱫᱟᱜ ᱵᱟᱯᱮ ᱧᱩᱭᱟ? ᱟᱨ ᱠᱩᱲᱤ ᱦᱚᱸᱭ ᱧᱩᱭᱟ, ᱠᱚᱲᱟ ᱦᱚᱸᱭ ᱧᱩᱭᱟ, ᱮᱱᱠᱷᱟᱱ ᱫᱚ ᱥᱚᱝᱥᱟᱨ ᱟᱹᱰᱤ ᱞᱚᱜᱚᱱ ᱨᱟᱹᱯᱩᱫᱚᱜᱼᱟ᱾ ᱠᱚᱲᱟ ᱠᱚ ᱧᱩᱭᱮᱫᱼᱟ, ᱥᱚᱝᱥᱟᱨ ᱨᱟᱹᱯᱩᱫᱚᱜ ᱠᱟᱱ ᱜᱮᱭᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱫᱚ ᱚᱠᱚᱭ ᱪᱮᱫ ᱮᱢ ᱢᱮᱛᱟᱭᱟ ᱦᱟᱺᱰᱤ ᱧᱩ ᱠᱟᱛᱷᱟ, ᱦᱮᱸ ᱪᱮ ᱵᱟᱝᱟ? ᱚᱱᱮ ᱚᱱᱠᱟ ᱠᱟᱛᱷᱟ᱾ ᱟᱯᱮ ᱫᱚ ᱵᱚᱸᱜᱟ ᱞᱮᱠᱟᱱ ᱦᱚᱲ ᱠᱟᱱᱟ ᱯᱮ ᱛᱟᱵᱚᱱ, ᱠᱩᱲᱤ ᱦᱚᱲ ᱫᱚ, ᱚᱱᱟ ᱪᱤᱠᱟᱹ ᱜᱷᱟᱨᱚᱸᱡᱽ ᱞᱩᱠᱷᱤ ᱠᱚ ᱢᱮᱛᱟ ᱯᱮ ᱠᱟᱱᱟ᱾ ᱟᱨ ᱚᱱᱠᱟ ᱢᱟ ᱦᱩᱱᱟᱹᱝ ᱟᱯᱮ ᱜᱮ ᱦᱟᱺᱰᱤ ᱯᱮ ᱦᱟᱹᱨᱟ᱾ ᱦᱮᱸ ᱪᱮ ᱵᱟᱝ? ᱩᱢ ᱥᱟᱯᱷᱟ ᱟᱯᱮ, ᱩᱢ ᱱᱟᱲᱠᱟ ᱟᱯᱮ, ᱚᱱᱟ ᱠᱟᱛᱮ ᱦᱟᱺᱰᱤ ᱯᱮ ᱦᱟᱹᱨᱟ᱾ ᱚᱱᱟ ᱯᱚᱨᱮ ᱜᱮᱥᱮ ᱱᱟᱦᱟᱜ ᱠᱚᱲᱟ ᱫᱚ ᱩᱱᱟᱹᱜ ᱛᱟᱝ ᱟᱠᱚᱣᱟ ᱯᱮ, ᱯᱷᱩᱲᱩᱜ ᱯᱮ ᱵᱮᱱᱟᱣ ᱟᱠᱚᱣᱟ᱾ ᱟᱨ ᱠᱚᱲᱟ ᱫᱚ ᱪᱮᱫ, ᱵᱷᱤᱛᱟᱹᱨ ᱨᱮ ᱵᱚᱞᱚᱭᱮᱱᱟ, ᱠᱟᱴᱟ ᱠᱚ ᱟᱹᱨᱩᱵ ᱠᱟᱛᱮ ᱟᱨᱮ ᱫᱟᱜ ᱪᱚᱰᱚᱨᱟᱹᱧ ᱢᱮ, ᱤᱭᱟᱹ, ᱛᱟᱝ ᱟᱹᱧ ᱢᱮ, ᱫᱩᱞᱟᱹᱧ ᱢᱮ᱾ ᱤᱧ ᱦᱚᱧ ᱪᱚᱰᱚᱨᱮᱜᱼᱟ, ᱚᱱᱠᱟ ᱪᱮ ᱵᱟᱝ? ᱛᱚ ᱱᱚᱣᱟ ᱱᱚᱝᱠᱟ ᱛᱟᱵᱚᱱ ᱠᱟᱛᱷᱟ᱾ ᱟᱨ ᱪᱮᱫ ᱤᱧ ᱢᱮᱱᱟ? ᱱᱚᱰᱮ ᱜᱮᱞᱟᱝ ᱢᱩᱪᱟᱹᱫ ᱠᱟᱜᱼᱟ, ᱛᱚᱵᱮ ᱤᱧᱟᱹᱜ ᱩᱛᱩ ᱯᱟᱞᱮᱱ ᱨᱚᱸᱜᱚᱜ ᱠᱟᱱᱟ᱾ ᱨᱚᱸᱜᱚ ᱫᱚ ᱵᱟᱝ ᱜᱮ, ᱚᱱᱟ ᱡᱟᱞᱟ ᱫᱚ ᱞᱚᱜᱚᱱ ᱯᱟᱞᱮᱱ᱾ ᱢᱮᱰᱟᱢ ᱟᱹᱰᱤ ᱦᱚᱨᱚᱵᱚᱨᱚ ᱨᱮ ᱢᱮᱱᱟᱭᱟ ᱛᱟᱵᱚᱱ᱾ ᱦᱮᱸ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱱᱚᱣᱟ ᱛᱮᱦᱮᱧᱟᱜ ᱵᱞᱚᱜ ᱵᱷᱤᱰᱤᱭᱳ ᱱᱟᱦᱟᱜ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱯᱮᱭᱟᱜ ᱢᱚᱛᱟᱢᱚᱛ ᱱᱚᱣᱟ ᱦᱟᱺᱰᱤ ᱧᱩ ᱤᱫᱤ ᱠᱟᱛᱮᱱ ᱥᱚᱫᱚᱨ ᱛᱟᱵᱚᱱ ᱯᱮ᱾ ᱟᱨ ᱚᱱᱠᱟ ᱢᱟ ᱦᱟᱺᱰᱤ ᱤᱫᱤ ᱠᱟᱛᱮᱱ ᱞᱟᱹᱭ ᱞᱮᱠᱷᱟᱱ ᱢᱟ ᱟᱹᱰᱤ ᱜᱟᱱ ᱞᱟᱹᱭᱚᱜᱼᱟ, ᱛᱚ ᱵᱷᱤᱰᱤᱭᱳ ᱱᱟᱦᱟᱜ ᱵᱤᱥᱛᱤ ᱡᱤᱞᱤᱧᱚᱜ ᱠᱷᱟᱹᱛᱤᱨ ᱛᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱤᱧ ᱛᱷᱩᱠᱩᱢ ᱫᱚᱦᱚᱭᱮᱫ ᱛᱟᱵᱚᱱᱟ᱾ ᱮᱱᱠᱷᱟᱱ ᱢᱩᱪᱟᱹᱫ ᱨᱮ ᱢᱟ ᱥᱟᱱᱟᱢ ᱠᱚ ᱛᱮᱦᱮᱧ ᱞᱟᱹᱜᱤᱫ ᱫᱚ ᱵᱤᱫᱟᱹᱭ, ᱡᱚᱦᱟᱨ᱾